ᱭᱟᱝ ᱢᱮᱱ, ᱪᱮᱫ ᱮᱢ ᱧᱩᱭᱟ ᱞᱟᱹᱭ ᱢᱮ? ᱪᱟ ᱥᱮ ᱠᱚᱯᱷᱤ? ᱤᱠᱟᱹ ᱠᱟᱹᱞᱤᱧᱟ ᱵᱤᱱ, ᱱᱤᱛᱚᱜ ᱫᱚ ᱪᱮᱫ ᱦᱚᱸ ᱵᱟᱹᱞᱤᱧ ᱧᱩᱭᱟ᱾ ᱪᱟᱞᱟᱜ ᱠᱟᱱᱟᱞᱤᱧ᱾ ᱵᱟᱝ, ᱵᱟᱝ, ᱵᱟᱝ᱾ ᱚᱱᱟ ᱫᱚ ᱪᱤᱠᱟᱹᱛᱮ ᱦᱩᱭᱩᱜᱼᱟ? ᱭᱟᱝ ᱢᱮᱱ, ᱟᱢ ᱤᱧᱮᱢ ᱵᱟᱧᱪᱟᱣ ᱠᱟᱫᱤᱧᱟ᱾ ᱟᱨ ᱤᱧᱟᱜ ᱚᱲᱟᱜ ᱠᱷᱚᱱᱟᱜ ᱪᱮᱫ ᱦᱚᱸ ᱵᱟᱝ ᱡᱚᱢ ᱠᱟᱛᱮᱢ ᱨᱩᱣᱟᱹᱲᱚᱜᱼᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱵᱟᱯᱤ? ᱪᱮᱫ ᱵᱮᱯᱟᱨ ᱵᱟᱯᱤ? ᱛᱮᱦᱮᱧ ᱢᱟ ᱱᱩᱱᱟᱹᱜ ᱮᱢ ᱵᱤᱞᱚᱢᱮᱱ ᱫᱚ? ᱟᱨ ᱟᱞᱚᱢ ᱞᱟᱹᱭᱟ ᱭᱳ, ᱛᱮᱦᱮᱧ ᱡᱟ ᱠᱟᱱᱰᱚ ᱜᱷᱚᱴᱟᱣ ᱠᱟᱱᱟ ᱥᱮ᱾ ᱭᱟᱝ ᱢᱮᱱ, ᱱᱩᱭ ᱫᱚ ᱤᱧᱤᱡ ᱢᱤᱫᱴᱟᱝ ᱵᱩᱞᱤ ᱠᱩᱲᱤ ᱜᱤᱫᱽᱨᱟᱹ᱾ ᱵᱟᱰᱟᱭᱟᱢ ᱭᱳ, ᱱᱩᱭ ᱫᱚᱭ ᱦᱩᱭᱩᱜ ᱠᱟᱱᱟ ᱢᱤᱥᱴᱟᱨ ᱡᱤᱵᱚᱱ, ᱡᱤᱵᱚᱱ ᱵᱟᱥᱠᱮ᱾ ᱦᱮᱸ? ᱱᱩᱭ ᱥᱟᱞᱟᱜ ᱫᱚᱢ ᱩᱯᱨᱩᱢ ᱜᱮᱭᱟ ᱥᱮ ᱪᱮᱫ? ᱥᱩᱫᱷᱩ ᱩᱯᱨᱩᱢ ᱫᱚ ᱵᱟᱝᱟ ᱥᱟᱨ, ᱢᱚᱦᱟ ᱩᱯᱨᱩᱢ, ᱴᱚᱯ ᱥᱤᱠᱨᱮᱴ᱾ ᱦᱮᱸ? ᱴᱚᱯ ᱥᱤᱠᱨᱮᱴ? ᱪᱮᱫ ᱵᱮᱯᱟᱨ ᱭᱳ? ᱪᱮᱫ ᱦᱚᱸ ᱵᱟᱝᱟ, ᱱᱩᱭ ᱥᱟᱞᱟᱜ ᱫᱚ ᱢᱤᱫᱴᱟᱝ ᱯᱷᱟᱝᱥᱚᱱ ᱨᱮᱞᱤᱧ ᱪᱤᱱᱦᱟᱹᱯ ᱞᱮᱱᱟ, ᱢᱮᱱᱠᱷᱟᱱ ᱟᱢ ᱥᱟᱞᱟᱜ ᱫᱚ ᱪᱤᱠᱟᱹᱛᱮ ᱪᱤᱱᱦᱟᱹᱯ ᱮᱱᱟᱭ? ᱟᱨ ᱟᱞᱚᱢ ᱞᱟᱹᱭᱟ ᱭᱳ, ᱯᱟᱨᱠ ᱨᱮ ᱛᱟᱲᱟᱢ ᱚᱠᱛᱮ ᱵᱟᱨ ᱦᱚᱲ ᱤᱧ ᱠᱤᱰᱱᱟᱯ ᱞᱟᱹᱜᱤᱫ ᱠᱤᱱ ᱦᱮᱡ ᱞᱮᱱᱟ᱾ ᱦᱮᱸ, ᱟᱨ ᱠᱤᱱ ᱞᱟᱹᱭᱮᱫ ᱛᱟᱦᱮᱸᱫ 25 ᱞᱟᱠᱷ ᱴᱟᱠᱟ᱾